ᱡᱟᱭᱦᱳᱠ, ᱥᱟᱱᱟᱢ ᱠᱚ ᱥᱟᱹᱜᱩᱱ ᱥᱮᱛᱟᱜ᱾ ᱟᱨ ᱛᱮᱦᱮᱧᱟᱜ ᱡᱟᱦᱟᱸ ᱱᱤᱛᱚᱜ ᱥᱮᱛᱟᱜ ᱨᱮᱱᱟᱜ ᱡᱟᱦᱟᱸ ᱞᱟᱭᱤᱵᱷ ᱠᱞᱟᱥ, ᱛᱚ ᱛᱮᱦᱮᱧ ᱫᱚ 9ᱴᱟ ᱨᱮ ᱮᱛᱚᱦᱚᱵᱚᱜ ᱠᱟᱱᱟ᱾ ᱡᱟᱭᱦᱳᱠ, ᱛᱮᱦᱮᱧ ᱦᱚᱸ ᱵᱟᱹᱲᱛᱤ ᱵᱮᱥᱤ ᱢᱟᱨᱟᱝ ᱫᱚ ᱞᱟᱭᱤᱵᱷ ᱠᱞᱟᱥ ᱵᱟᱵᱚᱱ ᱠᱚᱨᱟᱣᱟ᱾ ᱛᱚ ᱡᱟᱭᱦᱳᱠ, ᱱᱚᱰᱮ ᱛᱮᱦᱮᱧ ᱛᱤᱱᱟᱹᱜ ᱴᱟ ᱵᱚᱱ ᱧᱮᱞ ᱠᱚᱨᱟᱣ ᱞᱟᱹᱜᱤᱫ, ᱪᱚᱞᱚ ᱛᱟᱵᱚᱱ ᱮᱛᱚᱦᱚᱵ ᱞᱟᱹᱜᱤᱫ ᱱᱚᱣᱟ ᱞᱟᱭᱤᱵᱷ ᱠᱞᱟᱥ, ᱦᱮᱸ ᱥᱮ, ᱠᱚᱱᱴᱤᱱᱤᱭᱩ ᱫᱚᱦᱚ ᱤᱫᱤ ᱦᱩᱭᱩᱜ ᱠᱟᱱᱟ᱾ ᱛᱚ ᱛᱚᱠᱚᱭᱟᱜ ᱨᱟᱪᱟ ᱨᱮ ᱫᱟᱜ ᱫᱚ ᱵᱷᱩᱵᱩ ᱠᱚᱜ ᱢᱟᱱᱟ ᱪᱟᱣᱞᱮ ᱵᱚᱦᱮᱞᱚᱜ᱾ ᱛᱚᱠᱚᱭᱟᱜ ᱵᱟᱴᱮ ᱨᱮ ᱫᱟᱜ ᱫᱚ ᱵᱷᱩᱵᱩ ᱠᱚᱜ ᱢᱟᱱᱟ ᱪᱟᱣᱞᱮ ᱵᱚᱦᱮᱞᱚᱜ᱾ ᱱᱚᱣᱟ ᱡᱟᱦᱟᱸ ᱢᱤᱫᱴᱟᱝ ᱥᱮᱨᱮᱧ ᱢᱮᱱᱟᱜ ᱠᱟᱫᱟ, ᱛᱚ ᱱᱚᱣᱟ ᱞᱟᱦᱟ ᱨᱮ ᱠᱟᱹᱴᱤᱡ ᱢᱮᱱᱟᱜ ᱠᱟᱱᱟ ᱡᱮ ᱦᱚᱞᱟᱱᱚᱜ ᱫᱚ 20 ᱜᱚᱴᱟᱝ ᱥᱮ 20ᱴᱤ MCQ ᱠᱩᱠᱞᱤ ᱵᱚᱱ ᱜᱟᱞᱚᱪ ᱟᱠᱟᱫᱟ᱾ ᱛᱮᱦᱮᱧ ᱫᱚ 20 ᱠᱷᱚᱱᱟᱜ ᱵᱚᱱ ᱮᱛᱚᱦᱚᱵ ᱮᱫᱟ᱾ ᱤᱱᱟᱹ ᱞᱮᱠᱟᱛᱮ 21 ᱱᱟᱢᱵᱟᱨ ᱨᱮ ᱡᱟᱦᱟᱸ ᱠᱩᱠᱞᱤ ᱢᱮᱱᱟᱜ ᱟᱠᱟᱫᱟ, ᱞᱟᱹᱭᱫᱟᱭ ᱱᱚᱣᱟ ᱫᱚ ᱪᱮᱫ ᱥᱮᱨᱮᱧ ᱠᱟᱱᱟ? ᱪᱮᱫ ᱥᱮᱨᱮᱧ? ᱚᱯᱥᱮᱱ A ᱨᱮ ᱢᱮᱱᱟᱜ ᱟᱠᱟᱫᱟ ᱪᱷᱟᱹᱴᱭᱟᱹᱨ ᱥᱮᱨᱮᱧ, ᱵᱟᱦᱟ ᱥᱮᱨᱮᱧ, ᱯᱟᱛᱟᱨ ᱥᱮᱨᱮᱧ ᱟᱨ ᱰᱟᱦᱟᱨ ᱥᱮᱨᱮᱧ᱾ ᱦᱮᱸ ᱥᱮ? ᱱᱚᱣᱟ ᱨᱮᱱᱟᱜ ᱡᱟᱦᱟᱸ ᱥᱩᱦᱤ ᱛᱮᱞᱟ ᱥᱮ ᱥᱩᱦᱤ ᱞᱟᱹᱱᱟᱹᱭ ᱫᱚ ᱦᱩᱭᱩᱜ ᱠᱟᱱᱟ ᱚᱠᱟᱴᱟᱜ? ᱞᱟᱹᱭ ᱛᱟᱵᱚᱱ ᱯᱮ᱾ ᱱᱚᱣᱟ ᱫᱚ ᱚᱯᱥᱮᱱ ᱱᱟᱢᱵᱟᱨ A ᱨᱮᱱᱟᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ, ᱪᱷᱟᱹᱴᱭᱟᱹᱨ ᱥᱮᱨᱮᱧ ᱠᱟᱱᱟ ᱱᱚᱣᱟ ᱫᱚ, ᱦᱮᱸ ᱥᱮ? ᱫᱟᱜ ᱵᱷᱩᱵᱩᱠᱮᱱ ᱚᱱᱟ ᱪᱟᱣᱞᱮ ᱵᱚᱦᱮᱞᱮᱱ᱾ ᱱᱚᱣᱟ ᱫᱚ ᱱᱟᱣᱟ ᱜᱤᱫᱽᱨᱟᱹ ᱪᱤᱠᱟᱹ ᱦᱩᱭ ᱯᱚᱨᱮ ᱱᱚᱣᱟ ᱫᱚᱠᱚ ᱥᱮᱨᱮᱧᱮᱫ ᱠᱟᱱᱟ᱾ ᱤᱱᱟᱹ ᱯᱚᱨᱮ 22 ᱱᱟᱢᱵᱟᱨ ᱨᱮ ᱢᱮᱱᱟᱜ ᱟᱠᱟᱫᱟ ᱠᱩᱠᱞᱤ, ᱪᱮᱫ ᱞᱮᱫᱟᱭ? ᱪᱟᱹᱛ ᱵᱟᱹᱭᱥᱟᱹᱠᱷ ᱥᱤᱛᱩᱝ ᱞᱚᱞᱚ, ᱛᱤᱨᱤ ᱱᱩᱢᱩᱞ ᱥᱮ ᱪᱷᱟᱛᱟ ᱱᱩᱢᱩᱞ? ᱪᱷᱟᱛᱟ ᱱᱩᱢᱩᱞ ᱫᱚ ᱟᱥᱟᱲ ᱥᱟᱱ ᱛᱩᱨ ᱜᱮ, ᱛᱤᱨᱤ ᱱᱩᱢᱩᱞ ᱫᱚ ᱡᱚᱱᱚᱢ ᱡᱚᱱᱚᱢ, ᱱᱚᱣᱟ ᱫᱚ ᱢᱮᱱ ᱟᱠᱟᱱᱟ ᱵᱚᱭᱦᱟ ᱢᱤᱥᱨᱟ ᱵᱟᱵᱚᱛ, ᱡᱩᱨᱤᱯᱟᱹᱨᱤ ᱵᱟᱵᱚᱛ, ᱵᱚᱭᱦᱟ ᱵᱚᱭᱦᱟ ᱵᱟᱵᱚᱛ ᱟᱨ ᱢᱤᱥᱨᱟ ᱢᱤᱥᱨᱟ ᱵᱟᱵᱚᱛ᱾ ᱦᱮᱸ ᱥᱮ? ᱱᱚᱣᱟ ᱫᱚ ᱡᱟᱦᱟᱸ ᱠᱟᱛᱷᱟ ᱢᱮᱱ ᱟᱠᱟᱱᱟ ᱥᱮ ᱥᱮᱨᱮᱧ ᱨᱮᱱᱟᱜ ᱛᱷᱟᱨ ᱞᱮᱠᱟ ᱛᱮᱜᱮ ᱵᱚᱱ ᱡᱩᱫᱤ ᱵᱚᱱ ᱧᱮᱞᱟ, ᱛᱚ ᱱᱚᱣᱟ ᱫᱚ ᱚᱠᱟᱴᱟᱜ ᱵᱟᱵᱚᱛ ᱛᱮ ᱠᱟᱛᱷᱟ ᱢᱮᱱ ᱟᱠᱟᱱᱟ ᱥᱮ ᱨᱚᱲ ᱟᱠᱟᱱᱟ? ᱛᱚ ᱥᱟᱱ ᱛᱩᱨ ᱜᱮ ᱦᱩᱭ ᱠᱟᱱᱟ, ᱚᱱᱛᱮ ᱛᱩᱨ ᱠᱟᱱᱟ, ᱠᱤᱱᱛᱩ ᱱᱚᱣᱟ ᱫᱚ ᱦᱩᱭᱩᱜ ᱠᱟᱱᱟ ᱵᱷᱳᱨ ᱜᱮ ᱦᱩᱭ ᱠᱚᱜᱼᱟ ᱥᱮ ᱵᱷᱳᱨ ᱜᱮ, ᱦᱮᱸ, ᱵᱷᱳᱨ ᱜᱮ᱾ ᱟᱨ ᱪᱷᱟᱛᱟ ᱱᱩᱢᱩᱞ ᱫᱚ ᱟᱥᱟᱲ ᱥᱟᱱ ᱵᱷᱳᱨ ᱜᱮ, ᱛᱤᱨᱤ ᱱᱩᱢᱩᱞ ᱫᱚ ᱡᱚᱱᱚᱢ ᱡᱚᱱᱚᱢ, ᱱᱚᱣᱟ ᱫᱚ ᱢᱮᱱ ᱟᱠᱟᱱᱟ ᱚᱠᱟ ᱵᱟᱵᱚᱛ ᱛᱮ? ᱱᱚᱣᱟ ᱫᱚ ᱥᱟᱱᱟᱢ ᱜᱮᱵᱚᱱ ᱵᱩᱡᱽ ᱫᱟᱲᱮᱭᱟᱜ ᱠᱟᱱᱟ ᱡᱮ ᱡᱩᱨᱤᱯᱟᱹᱨᱤ ᱵᱟᱵᱚᱛ ᱛᱮ, ᱢᱮᱱᱫᱚ ᱚᱯᱥᱮᱱ B ᱨᱮᱱᱟᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱮ ᱢᱮᱱᱟᱜ ᱟᱠᱟᱫᱟ 23 ᱱᱟᱢᱵᱟᱨ ᱠᱩᱠᱞᱤ, ᱞᱟᱹᱭᱫᱟᱭ ᱡᱮ ᱠᱚᱞᱮ ᱠᱩᱠᱷᱤ ᱨᱤᱱᱤᱡ ᱱᱟᱥᱩᱞ ᱢᱤᱨᱩ, ᱜᱮᱞᱵᱟᱨ ᱪᱩᱲᱟᱹ ᱨᱤᱱᱤᱡ ᱫᱩᱞᱟᱹᱲ ᱢᱤᱨᱩ, ᱱᱟᱥᱩᱞ ᱢᱤᱨᱩ, ᱚᱦᱟᱭ ᱛᱤᱥᱮᱢ ᱨᱩᱣᱟᱹᱲ, ᱜᱮᱞᱵᱟᱨ ᱪᱩᱲᱟᱹ ᱫᱟᱞᱟᱱ ᱧᱩᱛᱟᱹᱛ ᱮᱱᱟ, ᱱᱚᱣᱟ ᱫᱚ ᱪᱮᱫ ᱥᱮᱨᱮᱧ ᱠᱟᱱᱟ? ᱵᱟᱦᱟ ᱥᱮᱨᱮᱧ, ᱥᱚᱦᱨᱟᱭ ᱥᱮᱨᱮᱧ, ᱡᱟᱡᱽᱞᱮ ᱥᱮᱨᱮᱧ, ᱵᱟᱦᱟ ᱥᱮᱨᱮᱧ, ᱵᱟᱯᱞᱟ ᱥᱮᱨᱮᱧ, ᱦᱮᱸ ᱥᱮ? ᱱᱚᱣᱟ ᱡᱟᱦᱟᱸ ᱥᱮᱨᱮᱧ ᱠᱟᱱᱟ, ᱱᱚᱣᱟ ᱥᱮᱨᱮᱧ ᱛᱟᱞᱟ ᱛᱮᱜᱮ ᱵᱚᱱ ᱵᱩᱡᱷᱟᱹᱣ ᱫᱟᱲᱮᱭᱟᱜ ᱠᱟᱱᱟ ᱢᱤᱫᱴᱟᱝ ᱠᱩᱲᱤ ᱜᱤᱫᱽᱨᱟᱹ ᱵᱮᱞᱮ ᱵᱟᱠᱷᱮᱨ ᱠᱷᱚᱱᱮ ᱦᱟᱨᱟ ᱠᱟᱛᱮ, ᱛᱚ ᱩᱱᱤ ᱦᱟᱨᱟ ᱵᱩᱨᱩ ᱠᱮᱫᱮᱭᱟᱭ 12 ᱥᱮᱨᱢᱟ, 12 ᱛᱩᱨᱩᱭ, ᱢᱟᱱᱮ ᱵᱚᱭᱚᱥ ᱨᱮᱱᱟᱜ ᱢᱤᱫᱴᱟᱝ ᱥᱚᱢᱚᱭ ᱦᱩᱭᱮᱱ ᱛᱟᱭᱟ ᱮᱵᱚᱝ ᱵᱟᱯᱞᱟ ᱠᱮᱫᱮᱭᱟᱭ᱾ ᱵᱟᱯᱞᱟ ᱯᱚᱨᱮ ᱡᱚᱠᱷᱚᱱ ᱩᱱᱤ ᱵᱤᱫᱟᱹᱭ ᱯᱚᱨᱮ, ᱛᱚ ᱱᱚᱣᱟ ᱠᱟᱛᱷᱟ ᱥᱮ ᱱᱚᱣᱟ ᱡᱟᱦᱟᱸ ᱥᱮᱨᱮᱧ ᱢᱮᱱᱟᱜ ᱟᱠᱟᱫᱟ, ᱱᱚᱣᱟ ᱥᱮᱨᱮᱧ ᱜᱮ ᱠᱤᱱᱛᱩ ᱥᱮᱨᱮᱧ ᱟᱠᱚ, ᱥᱮᱠᱚ ᱱᱚᱣᱟ ᱜᱮᱠᱚ ᱨᱚᱦᱚᱢᱚᱨ ᱛᱟᱞᱟ ᱛᱟᱞᱟ ᱛᱮᱠᱚ ᱪᱤᱠᱟᱹᱭᱟ, ᱡᱚᱠᱷᱚᱱ ᱠᱚ ᱠᱩᱲᱤ ᱜᱤᱫᱽᱨᱟᱹ ᱵᱤᱫᱟᱹᱭᱚᱜ ᱠᱟᱱᱟ ᱵᱟᱯᱞᱟ ᱚᱲᱟᱜ ᱠᱷᱚᱱᱟᱜ, ᱩᱱ ᱚᱠᱛᱚ ᱱᱚᱝᱠᱟᱱᱟᱜ ᱥᱮᱨᱮᱧ ᱟᱸᱡᱚᱢᱚᱜᱼᱟ, ᱦᱮᱸ ᱥᱮ? ᱛᱚ ᱱᱚᱣᱟ ᱫᱚ ᱦᱩᱭᱩᱜ ᱠᱟᱱᱟ ᱵᱟᱯᱞᱟ ᱥᱮᱨᱮᱧ, ᱚᱯᱥᱮᱱ ᱱᱟᱢᱵᱟᱨ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ? ᱛᱚ ᱱᱚᱣᱟ ᱠᱚ ᱠᱟᱹᱴᱤᱡ ᱡᱩᱫᱤ ᱵᱚᱱ ᱜᱟᱹᱦᱤᱨ ᱛᱮᱵᱚᱱ ᱩᱭᱦᱟᱹᱨᱟ, ᱮᱸᱰᱮᱠᱷᱟᱱ ᱵᱚᱱ ᱵᱩᱡᱷᱟᱹᱣ ᱫᱟᱲᱮᱭᱟᱜᱼᱟ ᱡᱮ ᱪᱮᱫ ᱥᱮᱨᱮᱧ ᱠᱟᱱᱟ, ᱦᱮᱸ ᱥᱮ? ᱥᱮᱨᱮᱧ ᱨᱮᱱ ᱡᱟᱦᱟᱸᱭ ᱠᱚ ᱠᱟᱹᱴᱤᱡ ᱠᱚ ᱜᱟᱹᱠᱷᱩᱲ ᱧᱚᱜ ᱜᱮᱭᱟ ᱥᱮ ᱯᱟᱹᱨᱩᱠᱷᱤᱭᱟᱹ ᱧᱚᱜ ᱜᱮᱭᱟ ᱠᱚ ᱮᱱᱮᱡ ᱥᱮᱨᱮᱧ ᱨᱮ, ᱩᱱᱠᱩ ᱫᱚ ᱠᱤᱱᱛᱩ ᱱᱚᱝᱠᱟᱱᱟᱜ ᱠᱩᱠᱞᱤ ᱨᱮᱱᱟᱜ ᱛᱮᱞᱟ ᱠᱚᱫᱚ ᱠᱤᱱᱛᱩ ᱟᱹᱰᱤ ᱥᱚᱞᱦᱮ ᱛᱮᱜᱮ ᱠᱚ ᱮᱢ ᱫᱟᱲᱮᱭᱟᱜᱼᱟ, ᱥᱚᱞᱦᱮ ᱛᱮᱜᱮ ᱠᱚ ᱥᱟᱵ ᱧᱟᱢ ᱫᱟᱲᱮᱭᱟᱜᱼᱟ ᱡᱮ ᱱᱚᱣᱟ ᱫᱚ ᱪᱮᱫ ᱥᱮᱨᱮᱧ ᱦᱩᱭ ᱫᱟᱲᱮᱭᱟᱜᱼᱟ, ᱦᱮᱸ ᱥᱮ? ᱛᱚ 24 ᱱᱚᱢᱵᱚᱨ ᱠᱩᱠᱞᱤ ᱞᱮᱫᱟᱭ, ᱟᱢ ᱞᱮᱠᱟᱱ ᱤᱧ ᱦᱚᱸ ᱢᱟᱹᱱᱢᱤ ᱠᱟᱹᱱᱟᱹᱧ, ᱤᱧ ᱦᱚᱸ ᱦᱚᱲᱢᱚ ᱡᱤᱣᱤ ᱢᱮᱱᱟᱜ ᱛᱤᱧᱟᱹ, ᱤᱧ ᱦᱚᱸ ᱱᱟᱯᱟᱭ ᱚᱠᱚᱡ ᱛᱟᱦᱮᱱ ᱥᱟᱱᱟᱧᱟ, ᱦᱮᱸ ᱥᱮ? ᱱᱚᱣᱟ ᱫᱚ ᱤᱢᱯᱚᱨᱴᱮᱱᱴ ᱞᱟᱭᱤᱱ ᱠᱟᱱᱟ᱾ ᱛᱚ ᱪᱮᱫ ᱞᱟᱹᱭᱫᱟᱭ, ᱱᱚᱣᱟ ᱦᱚᱨ ᱠᱷᱚᱱ ᱚᱠᱚᱭ ᱥᱟᱦᱟ ᱠᱤᱧᱟ? ᱱᱚᱣᱟ ᱫᱚ ᱠᱚᱵᱤᱛᱟ ᱫᱚ ᱢᱮᱱᱟᱜ ᱟᱠᱟᱫᱟ᱾ ᱱᱚᱣᱟ ᱠᱚᱵᱤᱛᱟ ᱫᱚ ᱢᱮᱱᱫᱚ ᱚᱱᱚᱬᱦᱮ, ᱵᱟᱝᱞᱟ ᱛᱮᱠᱚ ᱞᱟᱹᱭᱫᱟ ᱡᱮ ᱠᱚᱵᱤᱛᱟ ᱫᱚ ᱢᱮᱱᱫᱚ ᱚᱱᱚᱬᱦᱮ᱾ ᱱᱚᱣᱟ ᱫᱚ ᱚᱠᱟ ᱠᱚᱵᱤᱛᱟ ᱨᱮ ᱥᱮ ᱢᱮᱱᱟᱜ ᱟᱠᱟᱫᱟ, ᱦᱮᱸ ᱥᱮ? ᱱᱚᱣᱟ ᱠᱚᱵᱤᱛᱟ ᱫᱚ ᱢᱮᱱᱟᱜᱼᱟ ᱚᱠᱟᱨᱮ? ᱞᱟᱦᱟᱜ ᱦᱚᱨ ᱨᱮ, ᱵᱷᱩᱨᱠᱟᱹ ᱤᱯᱤᱞ ᱨᱮ, ᱥᱚᱞᱚᱢ ᱞᱚᱴᱚᱢ ᱨᱮ, ᱵᱤᱫᱟᱹᱜ ᱵᱮᱲᱟ ᱨᱮ, ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱠᱟᱴᱟᱜ ᱨᱮ ᱞᱟᱹᱭᱫᱟᱭ? ᱛᱚ ᱱᱚᱣᱟ ᱥᱟᱱᱟᱢ ᱚᱱᱚᱬᱦᱮ ᱯᱩᱛᱷᱤ ᱜᱮ ᱠᱤᱱᱛᱩ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱚᱱᱚᱬᱦᱮ ᱯᱩᱛᱷᱤ ᱠᱟᱱᱟ᱾ ᱥᱟᱱᱟᱢ ᱱᱚᱰᱮ ᱡᱟᱦᱟᱸ ᱯᱩᱱᱭᱟ ᱯᱩᱛᱷᱤ ᱧᱩᱛᱩᱢ ᱢᱮᱱᱟᱜ ᱟᱠᱟᱫᱟ, ᱦᱮᱸ, ᱞᱟᱦᱟᱜ ᱦᱚᱨ ᱨᱮ, ᱵᱷᱩᱨᱠᱟᱹ ᱤᱯᱤᱞ, ᱥᱚᱞᱚᱢ ᱞᱚᱴᱚᱢ ᱮᱵᱚᱝ ᱵᱤᱫᱟᱹᱜ ᱵᱮᱲᱟ, ᱱᱚᱣᱟ ᱠᱚᱫᱚ ᱥᱟᱱᱟᱢ ᱚᱱᱚᱬᱦᱮ ᱯᱩᱛᱷᱤ ᱜᱮ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱚᱞ ᱠᱟᱱᱟ᱾ ᱮᱵᱚᱝ ᱱᱚᱣᱟ ᱡᱟᱦᱟᱸ ᱞᱟᱹᱭᱫᱟᱭ, ᱟᱢ ᱞᱮᱠᱟᱱ ᱤᱧ ᱦᱚᱸ ᱢᱟᱹᱱᱢᱤ ᱠᱟᱹᱱᱟᱹᱧ, ᱱᱚᱣᱟ ᱫᱚ ᱚᱠᱟᱴᱟᱜ ᱚᱱᱚᱬᱦᱮ ᱯᱩᱛᱷᱤ ᱨᱮ ᱢᱮᱱᱟᱜ ᱟᱠᱟᱫᱟ? ᱱᱚᱣᱟ ᱨᱮᱱᱟᱜ ᱥᱩᱭᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱞᱟᱦᱟᱜ ᱦᱚᱨ ᱨᱮ ᱯᱩᱛᱷᱤ ᱨᱮ ᱱᱚᱣᱟ ᱠᱟᱛᱷᱟ ᱫᱚ ᱥᱮ ᱱᱚᱣᱟ ᱛᱷᱟᱨ ᱫᱚ ᱢᱮᱱᱟᱜ ᱟᱠᱟᱫᱟ᱾ ᱤᱱᱟᱹ ᱯᱚᱨᱮ ᱢᱮᱱᱟᱜ ᱟᱠᱟᱫᱟ ᱡᱮ ᱞᱟᱹᱭᱫᱟᱭ 25 ᱱᱟᱢᱵᱟᱨ ᱠᱩᱠᱞᱤ ᱨᱮ ᱡᱮ ᱠᱮᱱᱟᱨᱟᱢ ᱵᱷᱚᱜᱚᱛ ᱥᱩᱛ ᱠᱟᱨᱵᱟᱨᱤᱭᱟᱹ ᱫᱚ ᱚᱠᱟ ᱨᱮᱱᱮ ᱛᱟᱦᱮᱸ ᱠᱟᱱᱟ? ᱚᱯᱥᱮᱱ ᱮ ᱨᱮ ᱯᱟᱹᱠᱩᱲ ᱨᱮᱱ, ᱵᱤ ᱨᱮᱱ ᱯᱟᱸᱪᱠᱟᱹᱴᱤ ᱟᱹᱛᱩ ᱨᱮᱱ, ᱥᱤ ᱨᱮᱱ ᱵᱟᱨᱦᱮ ᱟᱹᱛᱩ ᱨᱮᱱ ᱟᱨ ᱰᱤ ᱨᱮᱱ ᱟᱢᱯᱟᱲᱟ ᱟᱹᱛᱩ ᱨᱮᱱ᱾ ᱦᱮᱸ ᱥᱮ, ᱠᱮᱱᱟᱨᱟᱢ ᱵᱷᱚᱜᱚᱛ ᱟᱵᱚ ᱥᱟᱱᱛᱟᱲ ᱦᱩᱞ ᱨᱮ ᱠᱮᱱᱟᱨᱟᱢ ᱵᱷᱚᱜᱚᱛᱟᱜ ᱡᱩᱫᱤ ᱪᱩᱨᱤᱛ ᱥᱮ ᱩᱱᱤᱭᱟᱜ ᱡᱩᱫᱤ ᱵᱚᱱ ᱧᱮᱞᱟ, ᱩᱱᱤ ᱚᱠᱟ ᱞᱮᱠᱟᱱ ᱢᱟᱹᱱᱢᱤ, ᱦᱮᱸ, ᱩᱱᱤᱭᱟᱜ ᱚᱠᱟ ᱞᱮᱠᱟᱱ ᱵᱮᱣᱦᱟᱨ ᱛᱟᱦᱮᱸ ᱠᱟᱱᱟ ᱥᱟᱱᱛᱟᱲ ᱠᱚ ᱪᱮᱛᱟᱱ ᱨᱮ, ᱮᱸᱰᱮᱠᱷᱟᱱ ᱚᱱᱟ ᱫᱚ ᱱᱟᱯᱟᱭ ᱛᱮᱵᱚᱱ ᱵᱟᱰᱟᱭ ᱫᱟᱲᱮᱭᱟᱜᱼᱟ᱾ ᱦᱮᱸ, ᱛᱚ ᱱᱚᱰᱮ ᱡᱟᱦᱟᱸ ᱯᱩᱱᱭᱟᱹ ᱟᱹᱛᱩ ᱢᱮᱱᱟᱜ ᱟᱠᱟᱫᱟ, ᱚᱱᱟ ᱞᱮᱠᱟᱛᱮ ᱩᱱᱤ ᱫᱚ ᱚᱠᱟ ᱟᱹᱛᱩ ᱨᱮᱱᱮ ᱛᱟᱦᱮᱸ ᱠᱟᱱᱟ, ᱦᱮᱸ ᱥᱮ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱡᱮ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱩᱭ ᱛᱮᱞᱟ, ᱢᱮᱱᱫᱚ ᱠᱮᱱᱟᱨᱟᱢ ᱵᱷᱚᱜᱚᱛ ᱫᱚ ᱟᱢᱯᱟᱲᱟ ᱟᱹᱛᱩ ᱨᱮᱱᱮ ᱛᱟᱦᱮᱸ ᱠᱟᱱᱟ, ᱦᱮᱸ ᱥᱮ? ᱤᱱᱟᱹ ᱯᱚᱨᱮ ᱠᱩᱠᱞᱤ ᱢᱮᱱᱟᱜ ᱟᱠᱟᱫᱟ 26 ᱱᱟᱢᱵᱟᱨ ᱠᱩᱠᱞᱤ᱾ 26 ᱱᱟᱢᱵᱟᱨ ᱠᱩᱠᱞᱤ ᱞᱟᱹᱭᱫᱟᱭ, ᱯᱤᱭᱟᱹᱞᱯᱩᱨ ᱞᱟᱹᱲᱦᱟᱹᱭ ᱨᱮ, ᱦᱮᱸ ᱥᱮ, ᱯᱤᱭᱟᱹᱞᱯᱩᱨ ᱞᱟᱹᱲᱦᱟᱹᱭ ᱯᱩᱛᱷᱤ ᱞᱮᱠᱟᱛᱮ ᱫᱮᱞᱦᱳ ᱢᱩᱨᱢᱩ ᱫᱚ ᱚᱠᱚᱭᱮ ᱛᱟᱦᱮᱸ ᱠᱟᱱᱟ? ᱪᱩᱱᱩ ᱢᱩᱨᱢᱩ ᱨᱮᱱ ᱵᱟᱹᱦᱩ, ᱵᱤ ᱨᱮ ᱥᱟᱢ ᱯᱟᱨᱜᱟᱱᱟ ᱨᱮᱱ ᱢᱤᱥᱨᱟ, ᱥᱤ ᱨᱮ ᱥᱤᱫᱩ ᱢᱩᱨᱢᱩ ᱨᱮᱱ ᱦᱟᱛᱚᱢ ᱟᱨ ᱰᱤ ᱨᱮ ᱵᱤᱡᱚᱭ ᱢᱩᱨᱢᱩ ᱨᱮᱱ ᱚᱲᱟᱜ ᱦᱚᱲ᱾ ᱦᱮᱸ ᱥᱮ, ᱯᱤᱭᱟᱹᱞᱯᱩᱨ ᱞᱟᱹᱲᱦᱟᱹᱭ ᱯᱩᱛᱷᱤ ᱞᱮᱠᱟᱛᱮ ᱫᱮᱞᱦᱮ ᱢᱩᱨᱢᱩ ᱫᱚ ᱚᱠᱚᱭᱮ ᱛᱟᱦᱮᱸ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ, ᱞᱟᱹᱭ ᱛᱟᱵᱚᱱ ᱯᱮ᱾ ᱱᱚᱣᱟ ᱦᱚᱸ ᱠᱤᱱᱛᱩ ᱟᱹᱰᱤ ᱵᱷᱮᱨᱤ ᱤᱢᱯᱚᱨᱴᱮᱱᱴ ᱠᱟᱱᱟ, ᱡᱮ ᱡᱟᱦᱟᱸ ᱫᱚ ᱱᱚᱜᱼᱚᱭ ᱱᱩᱠᱩ ᱨᱮᱱ ᱵᱤᱨ ᱵᱟᱱᱴᱟ ᱠᱚ ᱤᱫᱤ ᱠᱟᱛᱮᱫ, ᱡᱮ ᱱᱩᱠᱩᱣᱟᱜ ᱡᱟᱦᱟᱸ ᱜᱷᱟᱨᱚᱸᱡᱽ ᱨᱮᱱ ᱥᱮ ᱯᱟᱨᱤᱵᱟᱨᱤᱠ ᱨᱮᱱ ᱥᱚᱫᱚᱥᱥᱚ ᱠᱟᱱᱟ ᱠᱚ, ᱩᱱᱠᱩᱣᱟᱜ ᱩᱯᱨᱩᱢ ᱥᱮ ᱩᱱᱠᱩ ᱵᱟᱰᱟᱭ ᱫᱚ ᱞᱟᱹᱠᱛᱤ ᱢᱮᱱᱟᱜ ᱟᱠᱟᱫᱟ, ᱦᱮᱸ ᱥᱮ᱾ ᱛᱚ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ, ᱪᱩᱱᱩ ᱢᱩᱨᱢᱩ ᱨᱮᱱ ᱵᱟᱹᱦᱩᱭ ᱛᱟᱦᱮᱸ ᱠᱟᱱᱟ ᱫᱮᱞᱦᱮ ᱢᱩᱨᱢᱩ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ ᱡᱮ 27 ᱨᱮ, ᱥᱮᱫᱟᱭ ᱢᱚᱨᱚᱴᱚᱞᱟ ᱴᱟᱣᱟᱨ ᱫᱚ ᱚᱠᱟ ᱡᱟᱭᱜᱟ ᱨᱮ ᱛᱟᱦᱮᱸ ᱠᱟᱱᱟ? ᱥᱟᱦᱮᱵᱽᱜᱚᱸᱡᱽ ᱨᱮ, ᱫᱩᱢᱠᱟᱹ ᱨᱮ, ᱯᱟᱹᱠᱩᱲ ᱨᱮ, ᱯᱟᱲᱟ ᱯᱟᱪᱮᱛ ᱨᱮ᱾ ᱱᱚᱣᱟ ᱨᱮᱱᱟᱜ ᱚᱯᱥᱮᱱ ᱫᱚ ᱦᱩᱭᱩᱜ ᱠᱟᱱᱟ, ᱥᱮ ᱥᱚᱦᱤ ᱛᱮᱞᱟ ᱫᱚ ᱟᱯᱮ ᱜᱮ ᱞᱟᱹᱭ ᱛᱟᱵᱚᱱ ᱯᱮ, ᱡᱮ ᱱᱚᱣᱟ ᱢᱟᱲᱟᱝ ᱨᱮᱦᱚᱸ ᱱᱚᱣᱟ ᱢᱚᱨᱚᱴᱚᱞᱟ ᱴᱟᱣᱟᱨ ᱤᱫᱤ ᱠᱟᱛᱮᱫ ᱱᱚᱣᱟ ᱨᱮᱱᱟᱜ ᱠᱩᱠᱞᱤ ᱫᱚ ᱠᱤᱱᱛᱩ ᱪᱤᱠᱟᱹ ᱟᱠᱟᱱᱟ, ᱜᱟᱞᱚᱪ ᱦᱩᱭ ᱟᱠᱟᱱᱟ᱾ ᱛᱚ ᱚᱱᱟ ᱞᱮᱠᱟᱛᱮ ᱱᱚᱣᱟ ᱠᱩᱠᱞᱤ ᱨᱮᱱᱟᱜ ᱛᱮᱞᱟ ᱫᱚ ᱟᱯᱮ ᱜᱮ ᱮᱢ ᱛᱟᱵᱚᱱ ᱯᱮ, ᱦᱮᱸ ᱥᱮ᱾ ᱟᱯᱮ ᱜᱮ ᱞᱟᱹᱭ ᱛᱟᱵᱚᱱ ᱯᱮ᱾ ᱛᱚ ᱡᱟᱭᱦᱳᱠ ᱠᱟᱱᱟ, ᱱᱚᱰᱮ ᱡᱟᱦᱟᱸᱧ ᱚᱞ ᱠᱮᱫ ᱛᱟᱵᱚᱱᱟ, ᱱᱚᱣᱟ ᱫᱚ ᱴᱳᱴᱟᱞᱤ ᱴᱷᱤᱠ ᱴᱷᱟᱠ ᱵᱟᱝ ᱚᱞᱚᱜ ᱠᱟᱱᱟ, ᱛᱚ ᱯᱨᱮᱠᱴᱤᱥ ᱵᱟᱝ ᱦᱩᱭ ᱠᱟᱱᱟ ᱚᱞ ᱨᱮᱱᱟᱜ᱾ ᱛᱚ ᱚᱱᱟ ᱞᱮᱠᱟᱛᱮ ᱯᱚᱨᱚᱵᱚᱨᱛᱤ ᱠᱷᱮᱛᱨᱮ ᱚᱞ ᱦᱩᱭᱩᱜᱼᱟ, ᱛᱚ ᱯᱨᱮᱠᱴᱤᱥ ᱦᱩᱭᱩᱜ ᱠᱟᱱᱟ᱾ ᱛᱚ ᱡᱟᱭᱦᱳᱠ, ᱚᱱᱟ ᱨᱮᱱᱟᱜ ᱛᱮᱞᱟ ᱫᱚ ᱟᱯᱮ ᱮᱢ ᱛᱟᱵᱚᱱ ᱯᱮ᱾ ᱱᱚᱰᱮ ᱞᱟᱹᱭᱫᱟᱭ, ᱛᱟᱨᱯᱚᱨᱮ ᱦᱩᱭᱩᱜ ᱠᱟᱱᱟ 28 ᱱᱟᱢᱵᱟᱨ ᱨᱮ ᱠᱩᱠᱞᱤ ᱞᱟᱹᱭᱫᱟᱭ ᱡᱮ ᱵᱤᱨ ᱵᱷᱟᱫᱩ ᱦᱮᱢᱵᱨᱚᱢ ᱫᱚ ᱚᱠᱟ ᱟᱛᱳ ᱨᱮᱱᱮ ᱛᱟᱦᱮᱸ ᱠᱟᱱᱟ? ᱥᱮᱨᱟᱭᱴᱟᱲ, ᱥᱮᱨᱟᱫᱟᱦᱟ ᱟᱨ ᱨᱟᱡᱽᱫᱟᱦᱟ ᱟᱨ ᱨᱟᱡᱽᱴᱟᱲ᱾ ᱵᱤᱨ ᱵᱷᱟᱫᱩ ᱦᱚᱸ ᱠᱤᱱᱛᱩ ᱢᱤᱫᱴᱟᱝ ᱪᱤᱞᱤ ᱠᱟᱱᱟᱭ? ᱵᱤᱨ ᱵᱟᱱᱴᱟ ᱠᱟᱱᱟᱭ᱾ ᱛᱚ ᱟᱵᱚ ᱡᱟᱹᱛᱤ ᱨᱮᱱ ᱜᱮ᱾ ᱛᱚ ᱩᱱᱤ ᱫᱚ ᱚᱠᱟ ᱟᱛᱳ ᱨᱮᱱᱮ ᱛᱟᱦᱮᱸ ᱠᱟᱱᱟ? ᱱᱚᱰᱮ ᱯᱩᱱᱭᱟ ᱚᱯᱥᱮᱱ ᱢᱮᱱᱟᱜ ᱠᱟᱫᱟ, ᱥᱮᱨᱟᱭᱴᱟᱲ, ᱥᱮᱨᱟᱫᱟᱦᱟ, ᱨᱟᱡᱽᱫᱚᱦᱟ ᱮᱵᱚᱝ ᱨᱟᱡᱽᱴᱟᱲ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱞᱟᱹᱭ ᱛᱟᱵᱚᱱ ᱯᱮ, ᱦᱮᱸ ᱥᱮ᱾ ᱵᱤᱨ ᱵᱷᱟᱫᱩ ᱦᱮᱢᱵᱨᱚᱢ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱥᱮᱨᱟᱫᱚᱦᱟ ᱟᱛᱳ ᱨᱮᱱ ᱮ ᱛᱟᱦᱮᱸ ᱠᱟᱱᱟ ᱵᱤᱨ ᱵᱷᱟᱫᱩ ᱦᱮᱢᱵᱨᱚᱢ ᱫᱚ, ᱦᱮᱸ ᱥᱮ᱾ ᱤᱱᱟᱹ ᱯᱚᱨᱮ ᱢᱮᱱᱟᱜ ᱟᱠᱟᱫᱟ ᱡᱮ, ᱯᱚᱨᱮᱨ ᱠᱩᱠᱞᱤ ᱢᱮᱱᱟᱜ ᱟᱠᱟᱫᱟ ᱡᱮ 29 ᱨᱮ, ᱥᱟᱱᱛᱟᱲ ᱥᱚᱢᱟᱡᱽ ᱨᱮᱱ ᱢᱟᱹᱡᱷᱤ ᱢᱚᱬᱮ ᱦᱚᱲ ᱯᱟᱛᱲᱟ ᱫᱟᱠᱟ ᱦᱟᱥᱟ ᱫᱚ ᱚᱠᱚᱭ ᱠᱚ ᱮᱢᱟᱭᱟ? ᱥᱟᱸᱡᱽᱞᱟ ᱠᱚᱲᱟ ᱵᱚᱭᱦᱟ, ᱦᱩᱰᱤᱧ ᱵᱚᱭᱦᱟ, ᱛᱟᱞᱟ ᱠᱚᱲᱟ, ᱟᱨ ᱡᱚᱛᱚ ᱠᱷᱚᱱ ᱢᱟᱨᱟᱝ ᱠᱚᱲᱟ ᱵᱚᱭᱦᱟ᱾ ᱦᱮᱸ ᱥᱮ? ᱥᱟᱱᱛᱟᱲ ᱥᱚᱢᱟᱡᱽ ᱨᱮᱱ ᱢᱟᱹᱡᱷᱤ ᱢᱚᱬᱮ ᱦᱚᱲ ᱯᱟᱛᱲᱟ ᱫᱟᱠᱟ ᱦᱟᱥᱟ ᱫᱚ ᱚᱠᱚᱭ ᱠᱚ ᱮᱢᱟᱭᱟ? ᱱᱚᱣᱟ ᱫᱚ ᱟᱵᱚᱣᱟᱜ ᱢᱤᱫᱴᱟᱝ ᱡᱟᱦᱟᱸ ᱫᱚ ᱵᱚᱭᱦᱟ ᱠᱚ ᱢᱩᱫᱽᱨᱮ ᱡᱟᱦᱟᱸ ᱫᱚ ᱦᱟᱥᱟ ᱦᱟᱹᱴᱤᱧ ᱨᱮᱱᱟᱜ ᱢᱤᱫᱴᱟᱝ ᱥᱤᱥᱴᱮᱢᱮᱴᱤᱠ ᱚᱠᱟ ᱞᱮᱠᱟ ᱢᱮᱱᱟᱜ ᱟᱠᱟᱫᱟ ᱟᱵᱚᱣᱟᱜ ᱥᱟᱱᱛᱟᱲ ᱥᱟᱶᱛᱟ ᱨᱮ, ᱚᱠᱚᱭ ᱵᱚᱭᱦᱟ ᱫᱚ ᱛᱤᱱᱟᱹᱜ ᱦᱟᱥᱟ ᱚᱠᱟ ᱞᱮᱠᱟᱭ ᱧᱟᱢᱟ᱾ ᱦᱮᱸ, ᱢᱤᱫᱴᱟᱝ ᱡᱩᱫᱤ ᱟᱭᱳᱼᱵᱟᱵᱟ ᱛᱟᱹᱠᱤᱱ ᱟᱹᱠᱤᱱ ᱨᱮᱱ ᱜᱤᱫᱽᱨᱟᱹ ᱯᱤᱫᱽᱨᱟᱹ ᱦᱟᱥᱟ ᱠᱤᱱ ᱦᱟᱹᱴᱤᱧ ᱟᱠᱚᱣᱟ, ᱛᱚ ᱚᱱᱟ ᱞᱮᱠᱟᱛᱮ ᱱᱚᱰᱮ ᱫᱚ ᱯᱟᱛᱲᱟ ᱫᱟᱠᱟ ᱦᱟᱥᱟ ᱫᱚ ᱚᱱᱟ ᱠᱚ ᱢᱮᱱ ᱦᱚᱪᱚᱭᱮᱫ ᱠᱟᱱᱟ ᱡᱮ ᱚᱱᱟ ᱫᱚ ᱚᱠᱚᱭᱴᱟᱜ ᱮ ᱧᱟᱢᱟ᱾ ᱦᱮᱸ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱢᱮᱱᱫᱚ ᱡᱷᱚᱛᱚ ᱠᱷᱚᱱ ᱢᱟᱨᱟᱝ ᱠᱚᱲᱟ ᱵᱚᱭᱦᱟᱭ ᱧᱟᱢᱟ ᱱᱚᱣᱟ ᱯᱟᱛᱲᱟ ᱫᱟᱠᱟ ᱦᱟᱥᱟ ᱫᱚ, ᱦᱮᱸ ᱥᱮ᱾ ᱮᱵᱚᱝ ᱩᱱᱤ ᱫᱚ ᱠᱤᱱᱛᱩ ᱪᱮᱫᱟᱜ ᱥᱮ ᱠᱟᱹᱴᱤᱡ ᱢᱮᱱᱫᱚ ᱡᱟᱹᱥᱛᱤ ᱦᱟᱥᱟ ᱨᱮᱱᱟᱜ ᱵᱷᱟᱜᱽ ᱮ ᱧᱟᱢᱟ, ᱦᱮᱸ ᱥᱮ᱾ ᱡᱩᱫᱤ ᱟᱡ ᱵᱟᱵᱟᱣᱟᱜ ᱡᱩᱫᱤ 6 ᱵᱤᱜᱷᱟᱹ ᱛᱟᱦᱮᱸ ᱠᱟᱱᱟ, ᱛᱚ ᱟᱠᱚ ᱡᱩᱫᱤ ᱯᱮ ᱦᱚᱲ ᱠᱟᱱᱟ ᱠᱚ ᱥᱮ ᱵᱟᱨ ᱦᱚᱲ ᱠᱟᱱᱟ ᱠᱤᱱ, ᱛᱚ ᱢᱤᱫᱴᱟᱝ ᱫᱚ ᱦᱚᱭᱛᱳ 6 ᱵᱤᱜᱷᱟᱹ ᱨᱮ 4 ᱵᱤᱜᱷᱟᱹᱭ ᱧᱟᱢ ᱮᱫᱟ, 3 ᱵᱤᱜᱷᱟᱹᱭ ᱧᱟᱢ ᱮᱫᱟ᱾ ᱛᱚ ᱱᱚᱜᱼᱚ ᱱᱚᱝᱠᱟᱱᱟᱜ ᱢᱤᱫᱴᱟᱝ ᱡᱟᱦᱟᱸ ᱦᱟᱹᱴᱤᱧ ᱠᱟᱱᱟ, ᱛᱚ ᱚᱱᱟ ᱞᱮᱠᱟᱛᱮ ᱯᱟᱛᱲᱟ ᱫᱟᱠᱟ ᱦᱟᱥᱟ ᱫᱚ, ᱚᱱᱟ ᱞᱮᱠᱟᱛᱮ ᱩᱱᱤ ᱢᱟᱨᱟᱝ ᱵᱚᱭᱦᱟ ᱫᱚ ᱠᱟᱹᱴᱤᱡ ᱡᱟᱹᱥᱛᱤ ᱧᱟᱢᱟᱭ᱾ ᱦᱮᱸ, ᱚᱱᱟ ᱞᱮᱠᱟᱛᱮ ᱱᱚᱣᱟ ᱯᱟᱛᱲᱟ ᱫᱟᱠᱟ ᱦᱟᱥᱟ ᱫᱚ ᱵᱷᱮᱱᱛᱟ ᱨᱚᱲ ᱛᱮᱠᱚ ᱢᱮᱱ ᱦᱚᱪᱚ ᱠᱟᱫᱟ᱾ ᱤᱱᱟᱹ ᱯᱚᱨᱮ ᱠᱩᱠᱞᱤ ᱢᱮᱱᱟᱜ ᱠᱟᱫᱟ 30 ᱨᱮ, 30 ᱨᱮ ᱪᱮᱫ ᱮ ᱞᱟᱹᱭ ᱮᱫᱟ? 30 ᱨᱮ ᱢᱮᱱᱮᱫ ᱠᱟᱱᱟᱭ ᱡᱮ, 30 ᱨᱮᱱᱟᱜ ᱠᱩᱠᱞᱤ ᱫᱚ ᱦᱩᱭᱩᱜ ᱠᱟᱱᱟ, ᱮᱛᱚᱦᱚᱵ ᱨᱮ ᱥᱟᱱᱛᱟᱲᱤ ᱯᱟᱹᱨᱥᱤ ᱞᱟᱹᱜᱤᱫ ᱥᱮᱨ ᱢᱮᱠᱥ ᱢᱩᱞᱟᱨ ᱫᱚ ᱪᱮᱫ ᱮ ᱧᱩᱛᱩᱢ ᱞᱮᱫ ᱛᱟᱦᱮᱸ ᱠᱟᱱᱟ? ᱦᱮᱸ ᱥᱮ, ᱥᱮᱨ ᱛᱷᱚᱢᱥᱚᱱ, ᱥᱮᱨ ᱯᱷᱮᱰᱟᱨᱤᱠ, ᱡᱚᱨᱡᱽ ᱠᱮᱢᱵᱮᱞ, ᱢᱩᱱᱰᱟ ᱫᱟᱵᱤᱲ᱾ ᱱᱚᱣᱟ ᱫᱚ ᱚᱠᱟᱴᱟᱜ ᱚᱯᱥᱮᱱ ᱦᱩᱭᱩᱜ ᱟᱠᱟᱫᱟ? ᱢᱮᱠᱥ ᱢᱩᱞᱟᱨ ᱫᱚ ᱪᱮᱫ ᱧᱩᱛᱩᱢ ᱞᱮᱫ ᱛᱟᱦᱮᱸ ᱠᱟᱱᱟ? ᱛᱚ ᱱᱚᱣᱟ ᱨᱮᱱᱟᱜ ᱫᱚ ᱱᱚᱰᱮ ᱡᱩᱫᱤ ᱵᱚᱱ ᱧᱮᱞᱟ ᱡᱮ ᱱᱚᱣᱟ ᱠᱚᱫᱚ ᱢᱤᱫᱴᱟᱝ ᱢᱤᱫᱴᱟᱝ ᱧᱩᱛᱩᱢ ᱠᱟᱱᱟ ᱦᱚᱲᱟᱜ, ᱦᱮᱸ, ᱱᱚᱣᱟ ᱫᱚ ᱠᱤᱱᱛᱩ ᱵᱟᱝ ᱠᱟᱱᱟ᱾ ᱛᱟᱦᱞᱮ ᱱᱚᱣᱟ ᱞᱮᱠᱟᱛᱮ ᱵᱚᱱ ᱵᱩᱡᱽ ᱫᱟᱲᱮᱭᱟᱜ ᱠᱟᱱᱟ ᱱᱚᱣᱟ ᱢᱮᱱ ᱦᱚᱪᱚ ᱞᱮᱫ ᱠᱟᱱᱟ ᱢᱮᱠᱥ ᱢᱩᱞᱟᱨ ᱫᱚ ᱪᱮᱫ ᱧᱩᱛᱩᱢ ᱠᱟᱱᱟ? ᱢᱩᱱᱰᱟ ᱫᱟᱵᱤᱲ, ᱦᱮᱸ ᱥᱮ᱾ ᱚᱯᱥᱮᱱ ᱰᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 31 ᱨᱮᱵᱚᱱ ᱧᱮᱞ ᱮᱫᱟ᱾ 31 ᱨᱮ ᱞᱟᱹᱭ ᱫᱟᱭ ᱡᱮ ᱮᱢ ᱟᱠᱟᱱ ᱡᱟᱹᱛᱤ ᱠᱚ ᱢᱩᱫᱽᱨᱮ ᱚᱠᱟ ᱫᱚ ᱟᱹᱫᱤᱵᱟᱹᱥᱤ ᱡᱟᱹᱛᱤ ᱠᱟᱱᱟ? ᱠᱩᱲᱢᱤ, ᱛᱮᱞᱤ, ᱵᱟᱱᱤᱭᱟ, ᱯᱚᱦᱚᱨᱤᱭᱟ, ᱦᱮᱸ ᱥᱮ᱾ ᱚᱸᱰᱮ ᱡᱟᱦᱟᱸ ᱢᱮᱱᱟᱜ ᱠᱟᱫᱟ ᱯᱩᱱᱭᱟ ᱚᱯᱥᱮᱱ, ᱱᱚᱣᱟ ᱠᱚ ᱢᱩᱫᱽᱨᱮ ᱚᱠᱟᱴᱟᱜ ᱚᱯᱥᱮᱱ ᱥᱚᱦᱤ ᱠᱟᱱᱟ, ᱢᱮᱱᱫᱚ ᱟᱹᱫᱤᱵᱟᱹᱥᱤ ᱡᱟᱹᱛᱤ ᱠᱟᱱᱟ ᱚᱠᱟᱴᱟᱜ ᱠᱟᱱᱟ, ᱛᱚ ᱚᱱᱟ ᱚᱯᱥᱮᱱ ᱵᱟᱪᱷᱟᱣ ᱦᱩᱭᱩᱜ ᱛᱟᱵᱚᱱᱟ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ ᱨᱮᱱᱟᱜ, ᱢᱮᱱᱫᱚ ᱯᱚᱦᱚᱨᱤᱭᱟ᱾ ᱱᱚᱣᱟ ᱫᱚ ᱦᱩᱭᱩᱜ ᱠᱟᱱᱟ ᱟᱹᱫᱤᱵᱟᱹᱥᱤ ᱡᱟᱹᱛᱤ ᱠᱟᱱᱟᱭ, ᱦᱮᱸ ᱥᱮ᱾ ᱯᱚᱦᱚᱨᱤᱭᱟ ᱫᱚ ᱟᱹᱫᱤᱵᱟᱹᱥᱤ ᱡᱟᱹᱛᱤ ᱠᱟᱱᱟᱭ᱾ ᱤᱱᱟᱹ ᱯᱚᱨᱮ ᱢᱤᱫᱴᱟᱝ ᱡᱟᱦᱟᱸ ᱠᱩᱠᱞᱤ ᱢᱮᱱᱟᱜ ᱟᱠᱟᱫᱟ ᱡᱮ 32 ᱱᱟᱢᱵᱟᱨ ᱨᱮ, 32 ᱱᱟᱢᱵᱟᱨ ᱠᱩᱠᱞᱤ ᱪᱮᱫ ᱮ ᱢᱮᱱᱮᱫ ᱠᱟᱱᱟ ᱡᱮ ᱮᱢ ᱟᱠᱟᱱ ᱠᱟᱛᱷᱟ ᱨᱮ ᱥᱚᱦᱤ ᱵᱮᱭᱟᱱ ᱞᱟᱹᱭ ᱫᱚ ᱚᱠᱟ ᱠᱟᱱᱟ? ᱧᱮᱞ ᱞᱤᱫᱟᱹᱧ ᱠᱟᱛᱷᱟ ᱨᱮ, ᱧᱮᱞ ᱠᱮᱫ ᱟᱹᱧ, ᱦᱮᱸ, ᱠᱟᱱᱣᱟ ᱱᱟᱝ ᱯᱚᱛᱛᱚᱭ ᱢᱩᱪᱟᱹᱫ ᱠᱮᱪᱟᱜ ᱢᱤᱫ ᱡᱚᱱᱟ, ᱢᱤᱫ ᱡᱚᱱᱟ ᱠᱟᱱᱣᱟ ᱢᱩᱪᱟᱹᱫ ᱠᱮᱪᱟᱜ ᱱᱟᱝ ᱡᱚᱱᱟ, ᱠᱟᱱᱣᱟ ᱢᱩᱪᱟᱹᱫ ᱠᱮᱪᱟᱜ ᱱᱟᱝ ᱯᱨᱚᱛᱛᱚᱭ ᱢᱤᱫ ᱡᱚᱱᱟ᱾ ᱰᱤ ᱨᱮ ᱱᱟᱝ ᱯᱨᱚᱛᱛᱚᱭ ᱢᱤᱫ ᱡᱚᱱᱟ, ᱢᱩᱪᱟᱹᱫ ᱠᱮᱪᱟᱜ ᱢᱤᱫ ᱡᱚᱱᱟ᱾ ᱦᱮᱸ ᱥᱮ, ᱢᱮᱱᱫᱚ ᱡᱚᱱᱟ ᱢᱟᱱᱮ ᱫᱚ ᱡᱟᱱᱟᱝ ᱠᱟᱱᱟ, ᱦᱮᱸ ᱥᱮ᱾ ᱱᱚᱰᱮ ᱚᱠᱟᱴᱟᱜ ᱚᱯᱥᱮᱱ ᱴᱷᱤᱠᱟ ᱥᱮ ᱥᱚᱦᱤ ᱠᱟᱱᱟ, ᱱᱚᱣᱟ ᱞᱟᱹᱭ ᱛᱟᱵᱚᱱ ᱯᱮ᱾ ᱦᱮᱸ, ᱧᱮᱞ ᱠᱮᱫ ᱟᱹᱧ, ᱧᱮᱞ ᱫᱚ ᱪᱮᱫ ᱠᱟᱱᱟ? ᱠᱟᱱᱣᱟ ᱠᱟᱱᱟ᱾ ᱠᱮᱫ ᱢᱟᱱᱮ ᱱᱟᱜ ᱯᱨᱚᱛᱛᱚᱭ, ᱟᱨ ᱢᱩᱪᱟᱹᱫ ᱠᱮᱪᱟᱜ ᱢᱤᱫ ᱡᱚᱱᱟ᱾ ᱢᱟᱱᱮ ᱧᱮᱞ ᱠᱮᱫ ᱟᱹᱧ ᱢᱟᱱᱮ ᱚᱠᱚᱭ ᱢᱤᱫ ᱦᱚᱲ ᱜᱮ ᱵᱩᱡᱷᱟᱹᱜᱚᱜ ᱠᱟᱱᱟᱭ᱾ ᱦᱮᱸ, ᱠᱟᱱᱣᱟ ᱪᱮᱫ ᱧᱮᱞ ᱫᱟᱭ? ᱠᱟᱱᱣᱟ ᱱᱟᱝ ᱯᱨᱚᱛᱛᱚᱭ ᱛᱤᱨᱮ ᱧᱮᱞ ᱫᱟᱭ? ᱟᱨ ᱱᱚᱣᱟ ᱫᱚ ᱦᱩᱭᱩᱜ ᱠᱟᱱᱟ ᱢᱩᱪᱟᱹᱫ ᱠᱮᱪᱟᱜ ᱢᱤᱫ ᱡᱚᱱᱟ, ᱢᱤᱫ ᱦᱚᱲᱮ ᱧᱮᱞ ᱫᱟ᱾ ᱧᱮᱞ ᱠᱤᱫᱟᱹᱧ, ᱦᱮᱸ ᱥᱮ, ᱧᱮᱞ ᱞᱤᱫᱟᱹᱧ, ᱢᱟᱱᱮ ᱚᱠᱚᱭᱮ ᱧᱮᱞ ᱞᱮᱫᱟ? ᱢᱤᱫ ᱦᱚᱲ ᱜᱮ ᱵᱩᱡᱷᱟᱹᱜᱚᱜ ᱠᱟᱱᱟ ᱡᱮ ᱧᱮᱞ ᱞᱤᱫᱟᱹᱧ, ᱡᱮᱦᱮᱛᱩ ᱟᱡ ᱮ ᱞᱟᱹᱭᱫᱟ ᱧᱮᱞ ᱞᱤᱫᱟᱹᱧ, ᱫᱚ ᱢᱤᱫ ᱦᱚᱲ ᱠᱟᱱ ᱜᱮᱭᱟᱭ, ᱛᱚ ᱚᱱᱟ ᱞᱮᱠᱟᱛᱮ ᱢᱤᱫ ᱡᱚᱱᱟ ᱦᱩᱭᱩᱜ ᱠᱟᱱᱟ᱾ ᱚᱯᱥᱮᱱ ᱮ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱮ 32 ᱨᱮ ᱢᱮᱱᱟᱜ ᱟᱠᱟᱫᱟ, ᱵᱟ 32 ᱫᱚ ᱵᱟᱝ, 33 ᱨᱮ ᱢᱮᱱᱟᱜ ᱟᱠᱟᱫᱟ, ᱪᱮᱫ ᱞᱮᱫᱟᱭ? ᱫᱮᱵᱽᱱᱟᱜᱚᱨᱤ ᱞᱤᱯᱤ, ᱦᱮᱸ ᱥᱮ᱾ ᱫᱮᱵᱽᱱᱟᱜᱚᱨᱤ ᱞᱤᱯᱤ ᱫᱚ ᱚᱠᱟ ᱞᱤᱯᱤ ᱠᱷᱚᱱ ᱵᱮᱱᱟᱣ ᱟᱠᱟᱱᱟ? ᱜᱨᱤᱠ ᱞᱤᱯᱤ, ᱟᱨᱵᱤ ᱞᱤᱯᱤ, ᱵᱨᱟᱦᱢᱤ ᱞᱤᱯᱤ ᱮᱵᱚᱝ ᱠᱷᱚᱨᱚᱥᱴᱤ ᱞᱤᱯᱤ ᱠᱷᱚᱱᱟᱜ, ᱦᱮᱸ ᱥᱮ᱾ ᱫᱮᱵᱽᱱᱟᱜᱚᱨᱤ ᱢᱮᱱᱫᱚ ᱡᱟᱦᱟᱸ ᱫᱚ ᱦᱤᱱᱫᱤ ᱨᱮᱱᱟᱜ ᱡᱟᱦᱟᱸ ᱵᱚᱱ ᱢᱮᱛᱟᱜ ᱠᱟᱱᱟ, ᱥᱮ ᱚᱞ ᱥᱚᱝᱥᱠᱨᱤᱛ ᱨᱮᱱᱟᱜ ᱡᱟᱦᱟᱸ ᱪᱤᱠᱤ ᱠᱟᱱᱟ ᱥᱮ ᱟᱠᱷᱚᱨ ᱠᱟᱱᱟ, ᱚᱱᱟ ᱫᱚ ᱦᱩᱭᱩᱜ ᱠᱟᱱᱟ ᱫᱮᱵᱽᱱᱟᱜᱚᱨᱤ ᱠᱚ ᱢᱮᱛᱟᱜ ᱠᱟᱱᱟ, ᱦᱮᱸ ᱥᱮ᱾ ᱚᱱᱟ ᱫᱚ ᱚᱠᱟ ᱞᱤᱯᱤ ᱠᱷᱚᱱ ᱵᱮᱱᱟᱣ ᱟᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ, ᱥᱮ ᱵᱨᱟᱦᱢᱚ ᱞᱤᱯᱤ ᱠᱷᱚᱱᱟᱜ ᱫᱮᱵᱽᱱᱟᱜᱚᱨᱤ ᱞᱤᱯᱤ ᱫᱚ ᱵᱮᱱᱟᱣ ᱟᱠᱟᱱᱟ᱾ ᱚᱱᱟ ᱞᱮᱠᱟᱛᱮ ᱥᱤ ᱚᱯᱥᱮᱱ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ 34 ᱱᱟᱢᱵᱟᱨ ᱨᱮ ᱡᱮ ᱥᱟᱬᱮᱥᱤᱭᱟᱹ ᱠᱚᱣᱟᱜ ᱧᱩᱛᱩᱢ ᱢᱮᱱᱟᱜ ᱟᱠᱟᱫᱟ ᱢᱤᱫ ᱯᱟᱦᱴᱟ ᱨᱮ, ᱥᱟᱬᱮᱥᱤᱭᱟᱹ ᱧᱩᱛᱩᱢ ᱟᱨ ᱢᱮᱱᱮᱫ ᱥᱟᱵᱟᱫ ᱢᱤᱞᱟᱹᱣ ᱢᱮ᱾ ᱞᱤᱥᱴ 1 ᱨᱮ ᱟᱨ ᱞᱤᱥᱴ 2 ᱨᱮ ᱢᱮᱱᱟᱜ ᱟᱠᱟᱫᱟ ᱛᱷᱚᱢᱥᱚᱱ, ᱯᱷᱮᱰᱟᱨᱤᱠ ᱠᱮᱢᱯᱵᱮᱞ, ᱢᱮᱠᱥ ᱢᱩᱞᱟᱨ᱾ ᱟᱨ ᱫᱚᱥᱟᱨ ᱠᱚᱨᱮ ᱠᱚᱞᱭᱟᱱ ᱢᱩᱱᱰᱟ, ᱫᱟᱵᱤᱲ, ᱠᱷᱮᱨᱣᱟᱲ ᱮᱵᱚᱝ ᱜᱳᱞ ᱢᱩᱱᱰᱟ᱾ ᱱᱚᱣᱟ ᱠᱚᱫᱚ ᱚᱠᱚᱭ ᱠᱚ ᱢᱮᱱ ᱟᱠᱟᱫᱟ, ᱩᱱᱠᱩ ᱥᱟᱶᱛᱮ ᱱᱚᱣᱟ ᱥᱚᱦᱤ ᱢᱤᱞᱟᱹᱣ ᱦᱩᱭᱩᱜ ᱠᱟᱫᱟ, ᱦᱮᱸ ᱥᱮ᱾ ᱱᱚᱣᱟ ᱞᱮᱠᱟᱛᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱠᱟᱱᱟ, ᱦᱮᱸ ᱥᱮ᱾ ᱚᱯᱥᱮᱱ ᱱᱟᱢᱵᱟᱨ ᱵᱤ ᱨᱮᱱᱟᱜ ᱢᱮᱱᱫᱚ ᱱᱚᱣᱟᱴᱟᱜ ᱠᱟᱱᱟ᱾ ᱱᱚᱣᱟᱴᱟᱜ ᱦᱩᱭᱩᱜ ᱠᱟᱱᱟ ᱥᱚᱦᱤ ᱚᱯᱥᱮᱱ ᱥᱮ ᱥᱚᱦᱤ ᱞᱟᱹᱱᱟᱹᱭ ᱠᱟᱱᱟ᱾ ᱠᱤᱱᱛᱩ ᱛᱟᱨ ᱢᱚᱫᱽᱫᱷᱮ ᱱᱚᱰᱮ ᱟᱵᱚ ᱢᱤᱞᱟᱹᱣ ᱠᱟᱛᱮ ᱵᱚᱱ ᱧᱮᱞ ᱞᱟᱹᱜᱤᱫ ᱚᱠᱟ ᱞᱮᱠᱟ ᱠᱟᱱᱟ᱾ ᱮ ᱨᱮᱫᱚ ᱮ ᱛᱷᱚᱢᱥᱚᱱ ᱥᱟᱶᱛᱮ 3 ᱢᱮᱱᱟᱜ ᱟᱠᱟᱫᱟ ᱠᱷᱮᱨᱣᱟᱲ, ᱦᱮᱸ ᱥᱮ᱾ ᱛᱟᱨᱯᱚᱨᱮ ᱵᱤ ᱨᱮ ᱢᱮᱱᱟᱜ ᱟᱠᱟᱫᱟ 1, ᱯᱷᱮᱰᱟᱨᱤᱠ ᱫᱚ ᱠᱚᱞᱚᱨᱤᱭᱟᱱ, ᱦᱮᱸ᱾ ᱠᱮᱢᱯᱮᱵᱮᱞ ᱫᱚ, ᱛᱟᱨᱯᱚᱨᱮ C ᱨᱮ ᱢᱮᱱᱟᱜ ᱠᱟᱫᱟ ᱠᱮᱢᱯᱮᱵᱮᱞ ᱫᱚ 4, ᱠᱳᱞ ᱢᱩᱱᱰᱟ᱾ ᱟᱨ D ᱫᱚ ᱦᱩᱭᱩᱜ ᱠᱟᱱᱟ 2 ᱨᱮ, ᱢᱮᱱᱫᱚ ᱢᱮᱠᱥᱢᱩᱞᱟᱨ ᱫᱚ ᱦᱩᱭᱩᱜ ᱠᱟᱱᱟ ᱢᱩᱱᱰᱟ ᱫᱟᱵᱤᱲ, ᱱᱚᱣᱟ ᱠᱟᱛᱷᱟᱭ ᱢᱮᱱ ᱞᱮᱫᱟ᱾ ᱛᱚ ᱱᱚᱣᱟ ᱞᱮᱠᱟᱛᱮ ᱱᱚᱣᱟ ᱵᱟᱪᱷᱟᱣ ᱥᱮ ᱱᱚᱣᱟ ᱥᱩᱦᱤ ᱢᱤᱞᱟᱹᱣ ᱫᱚ ᱱᱚᱝᱠᱟ ᱞᱮᱠᱟᱛᱮ ᱠᱚᱨᱟᱣ ᱜᱟᱱᱚᱜᱼᱟ, ᱦᱮᱸ ᱥᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 35 ᱨᱮ, 35 ᱨᱮ ᱞᱟᱹᱭ ᱫᱟᱭ ᱡᱮ ᱱᱚᱣᱟ ᱠᱚ ᱡᱟᱦᱟᱸ ᱚᱠᱠᱷᱚᱨ ᱢᱮᱱᱟᱜ ᱟᱠᱟᱫᱟ, ᱵᱚᱨᱱᱚ ᱴᱚ, ᱴᱷᱚ, ᱰᱚ, ᱰᱷᱚ, ᱫᱚᱱᱛᱚ ᱱᱚ, ᱞᱤᱯᱤ ᱨᱚᱲ ᱨᱮ ᱢᱚᱪᱟ ᱨᱮᱭᱟᱜ ᱴᱷᱟᱶ ᱫᱚ ᱚᱠᱟᱨᱮ ᱠᱟᱱᱟ? ᱵᱟᱝᱞᱟ ᱞᱤᱯᱤ ᱞᱮᱠᱟᱛᱮ ᱵᱟᱪᱷᱟᱣ ᱢᱮ᱾ ᱦᱮᱸ, ᱱᱟᱹᱰᱨᱤ ᱴᱷᱟᱶ, ᱢᱩᱨᱫᱷᱟᱱᱱᱚ ᱴᱷᱟᱶ, ᱰᱟᱴᱟ ᱴᱷᱟᱶ ᱟᱨ ᱞᱩᱴᱤ ᱴᱷᱟᱶ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ B ᱨᱮᱱᱟᱜ ᱢᱩᱨᱫᱷᱟᱱᱱᱚ ᱴᱷᱟᱶ᱾ ᱦᱮᱸ ᱥᱮ, ᱢᱩᱨᱫᱷᱟᱱᱱᱚ ᱴᱷᱟᱶ, ᱱᱚᱣᱟ ᱚᱯᱥᱮᱱ B ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ 26 ᱨᱮ ᱮᱢ ᱟᱠᱟᱱ ᱥᱟᱵᱟᱫ ᱢᱩᱫᱽᱨᱮ ᱚᱠᱟ ᱫᱚ ᱵᱮᱠᱚᱨᱚᱱ ᱡᱚᱯᱲᱟᱣ ᱠᱟᱱᱟ ᱞᱟᱹᱭ ᱢᱮ᱾ ᱦᱮᱸᱫᱮᱭᱟᱜ ᱠᱚ, ᱦᱮᱸᱫᱮᱭᱟᱜ, ᱦᱮᱸᱫᱮᱭᱤᱡ ᱟᱨ ᱦᱮᱸᱫᱮ᱾ ᱱᱚᱣᱟ ᱠᱚ ᱢᱩᱫᱽᱨᱮ ᱵᱮᱠᱚᱨᱚᱱ ᱡᱚᱯᱲᱟᱣ ᱠᱟᱱᱟ ᱞᱟᱹᱭ ᱢᱮ ᱚᱠᱟᱴᱟᱜ ᱨᱮ᱾ 36 ᱨᱮᱱᱟᱜ ᱠᱩᱠᱞᱤ ᱛᱮᱞᱟ ᱫᱚ ᱦᱩᱭᱩᱜ ᱠᱟᱱᱟ ᱡᱮ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸᱫᱮᱭᱟᱜ ᱠᱚ᱾ ᱦᱮᱸᱫᱮᱭᱟᱜ ᱟᱨ ᱦᱮᱸᱫᱮᱭᱤᱡ ᱟᱨ ᱦᱮᱸᱫᱮ᱾ ᱚᱯᱥᱮᱱ D ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 37 ᱱᱟᱢᱵᱟᱨ ᱨᱮᱵᱚᱱ ᱧᱮᱞ ᱮᱫᱟ ᱥᱟᱱᱛᱟᱲᱤ ᱵᱮᱭᱟᱱ ᱞᱮᱠᱟᱛᱮ᱾ ᱦᱮᱸ, ᱥᱟᱱᱛᱟᱲᱤ ᱵᱮᱭᱟᱱ ᱞᱮᱠᱟᱛᱮ ᱪᱮᱫ ᱮ ᱞᱟᱹᱭ ᱮᱫᱟ? ᱥᱟᱱᱛᱟᱲᱤ ᱵᱮᱭᱟᱱ ᱞᱮᱠᱟᱛᱮ ᱩᱡᱽᱱᱩᱢ ᱪᱮ ᱥᱚᱨᱵᱚᱱᱟᱢ ᱨᱮᱭᱟᱜ ᱡᱚᱱᱟ ᱩᱡᱽᱱᱩᱢ ᱨᱮ ᱛᱟᱞᱟ ᱡᱟᱱᱟᱝ ᱵᱟᱨ ᱞᱮᱠᱷᱟ ᱫᱚ ᱚᱠᱟ ᱠᱟᱱᱟ? ᱟᱵᱚ, ᱟᱞᱮ, ᱟᱹᱞᱤᱧ, ᱟᱹᱵᱤᱱ, ᱟᱹᱵᱤᱱ, ᱟᱵᱮᱱ, ᱟᱞᱟᱝ, ᱟᱭᱮᱡ᱾ ᱦᱮᱸ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟᱹᱵᱤᱱ, ᱟᱵᱮᱱ᱾ ᱦᱮᱸ ᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ 38 ᱨᱮ ᱥᱟᱱᱛᱟᱲᱤ ᱵᱮᱭᱟᱱ ᱥᱮ ᱵᱮᱠᱚᱨᱚᱱ ᱨᱮ ᱫᱮᱱᱮ ᱵᱟᱱᱟᱨ ᱠᱟᱡᱽᱱᱩᱢ ᱯᱟᱨᱚᱥᱯᱚᱨᱤᱠ ᱠᱨᱤᱭᱟ ᱥᱟᱵᱟᱫ ᱫᱚ ᱚᱠᱟ ᱠᱟᱱᱟ? ᱫᱟᱞ, ᱫᱟᱞ ᱫᱟᱞ, ᱫᱟᱞ ᱟᱹᱜᱩ, ᱫᱟᱯᱟᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱫᱟᱯᱟᱞ᱾ ᱦᱮᱸ ᱥᱮ, 38 ᱨᱮᱱᱟᱜ ᱦᱩᱭᱩᱜ ᱠᱟᱱᱟ D ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱢᱮᱱᱟᱜ ᱟᱠᱟᱫᱟ ᱡᱮ 39 ᱨᱮ, 39 ᱨᱮ ᱢᱮᱱᱟᱜ ᱟᱠᱟᱫᱟ, ᱢᱮᱱᱫᱚ ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱨᱮ ᱯᱩᱨᱱᱚ ᱵᱷᱩᱛᱚᱠᱟᱞ ᱨᱮᱱᱟᱜ ᱠᱟᱞ ᱯᱨᱚᱛᱛᱚᱭ ᱴᱮᱱᱥ ᱥᱟᱯᱷᱤᱠᱥ ᱫᱚ ᱚᱠᱟ ᱠᱟᱱᱟ? ᱮ ᱨᱮ ᱢᱮᱱᱟᱜ ᱟᱠᱟᱫᱟ ᱞᱮᱫ ᱟ, ᱞᱮᱫᱟ, ᱞᱮᱱᱟ᱾ ᱵᱤ ᱨᱮ ᱮᱫ ᱟ, ᱮᱫᱟ, ᱠᱟᱱᱟ᱾ ᱥᱤ ᱨᱮ ᱠᱮᱫ ᱟ, ᱠᱮᱫᱟ, ᱠᱮᱜᱼᱟ᱾ ᱰᱤ ᱨᱮ ᱢᱮᱱᱟᱜ ᱟᱠᱟᱫᱟ ᱞᱮᱫ, ᱮᱫᱟ, ᱠᱮᱫ᱾ ᱞᱮᱫ, ᱮᱫᱟ, ᱠᱮᱫ᱾ ᱦᱮᱸ, ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ, ᱵᱚᱞᱚ ᱟᱬᱜᱚ ᱟᱠᱟᱱ ᱜᱮᱭᱟ ᱛᱚ᱾ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ᱾ ᱞᱮᱫ ᱟ, ᱞᱮᱫᱟ, ᱞᱮᱱᱟ᱾ ᱱᱚᱣᱟ ᱦᱩᱭᱩᱜ ᱠᱟᱱᱟ ᱥᱩᱭ ᱞᱟᱹᱱᱟᱹᱭ ᱥᱮ ᱥᱩᱭ ᱛᱮᱞᱟ ᱚᱯᱥᱮᱱ ᱮ ᱨᱮᱱᱟᱜ᱾ ᱦᱮᱸ, ᱤᱱᱟᱹ ᱯᱚᱨᱮ 40 ᱱᱟᱢᱵᱟᱨ ᱨᱮᱱᱟᱜ ᱠᱟᱫᱟ, ᱥᱟᱱᱛᱟᱲᱤ ᱯᱟᱹᱨᱥᱤ ᱥᱟᱬᱮᱥ ᱞᱮᱠᱟᱛᱮ ᱦᱟᱹᱨᱭᱟᱹᱲ ᱥᱟᱵᱟᱫ ᱫᱚ ᱪᱮᱫ ᱜᱩᱱᱩᱢ ᱵᱤᱥᱮᱥ ᱠᱟᱱᱟ? ᱦᱮᱸ ᱥᱮ, ᱱᱚᱣᱟ ᱫᱚ ᱦᱩᱭᱩᱜ ᱠᱟᱱᱟ ᱥᱤᱵᱤᱞ ᱞᱟᱹᱭᱟᱜ ᱜᱩᱱᱩᱢ, ᱜᱩᱱ ᱞᱟᱹᱞᱟᱹᱭᱟᱜ ᱜᱩᱱᱩᱢ, ᱫᱤᱥᱟᱹ ᱞᱟᱹᱞᱟᱹᱭᱟᱜ ᱜᱩᱱᱩᱢ, ᱨᱚᱝ ᱞᱟᱹᱞᱟᱹᱭᱟᱜ ᱜᱩᱱᱩᱢ᱾ ᱦᱮᱸ ᱥᱮ, ᱱᱚᱣᱟ ᱨᱮᱱᱟᱜ ᱥᱩᱭ ᱞᱟᱹᱱᱟᱹᱭ ᱥᱮ ᱥᱩᱭ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱰᱤ, ᱰᱚ ᱨᱮᱱᱟᱜ, ᱦᱮᱸ, ᱡᱮ ᱨᱚᱝ ᱞᱟᱹᱞᱟᱹᱭᱟᱜ ᱜᱩᱱᱩᱢ ᱠᱟᱱᱟ᱾ ᱱᱚᱣᱟ ᱥᱟᱱᱛᱟᱲᱤ ᱯᱟᱹᱨᱥᱤ ᱨᱮ ᱦᱟᱹᱨᱭᱟᱹᱲ ᱥᱟᱵᱟᱫ ᱫᱚ, ᱦᱮᱸ ᱥᱮ, ᱨᱚᱝ ᱞᱟᱹᱞᱟᱹᱭᱟᱜ ᱜᱩᱱᱩᱢ ᱠᱟᱱᱟ᱾ ᱛᱚ ᱱᱚᱣᱟ ᱞᱮᱠᱟᱛᱮ ᱱᱚᱰᱮ ᱵᱚᱱ ᱧᱮᱞ ᱠᱮᱫᱟ, ᱛᱮᱦᱮᱧ ᱦᱚᱸ ᱵᱮᱥᱤ ᱵᱟᱵᱚᱱ ᱜᱟᱞᱢᱟᱨᱟᱣᱟ ᱱᱚᱣᱟ ᱠᱩᱠᱞᱤ ᱛᱮᱞᱟ ᱟᱠᱷᱲᱟ᱾ ᱛᱚ ᱛᱮᱦᱮᱧ ᱦᱚᱸ ᱱᱚᱰᱮ ᱵᱚᱱ ᱜᱟᱞᱢᱟᱨᱟᱣ ᱠᱮᱫᱟ 20 ᱜᱚᱴᱟᱝ, ᱦᱮᱸ ᱥᱮ, ᱢᱮᱱᱫᱚ 20ᱴᱤ ᱠᱩᱠᱞᱤ ᱛᱮᱞᱟ ᱟᱠᱷᱲᱟ ᱵᱚᱱ ᱜᱟᱞᱚᱪ ᱠᱮᱫᱟ᱾ ᱤᱱᱟᱹ ᱯᱚᱨᱚᱵᱚᱨᱛᱤ ᱠᱷᱮᱛᱨᱮ ᱟᱹᱭᱩᱵ ᱵᱮᱲᱟ ᱫᱚ ᱵᱟᱝ ᱦᱩᱭ ᱫᱟᱲᱮᱭᱟᱜᱼᱟ ᱛᱮᱦᱮᱧᱟᱜ ᱞᱟᱭᱤᱵᱷ ᱠᱞᱟᱥ ᱫᱚ, ᱠᱤᱱᱛᱩ ᱛᱟᱨ ᱞᱟᱦᱟ ᱨᱮᱜᱮ ᱟᱯᱮ ᱠᱚ ᱥᱟᱢᱟᱝ ᱨᱮ ᱢᱤᱫᱴᱟᱝ ᱵᱷᱤᱰᱤᱭᱳᱧ ᱟᱯᱞᱳᱰᱟ᱾ ᱦᱮᱸ, ᱛᱚ ᱚᱱᱟ ᱠᱩᱠᱞᱤ ᱛᱮᱞᱟ ᱟᱠᱷᱲᱟ ᱤᱫᱤ ᱠᱟᱛᱮᱫ ᱜᱮ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱛᱚᱜ ᱞᱮᱠᱟᱱᱟᱜ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾